ᱡᱚᱦᱟᱨ ᱜᱮ ᱥᱟᱱᱟᱢ ᱠᱚ, ᱛᱮᱦᱮᱧ ᱱᱟᱣᱟ ᱵᱞᱚᱜ ᱨᱮ ᱡᱚᱛᱚ ᱠᱚ ᱥᱟᱹᱜᱩᱱ ᱫᱟᱨᱟᱢ᱾ ᱪᱮᱫ ᱞᱮᱠᱟ ᱢᱮᱱᱟᱜ ᱯᱮ ᱛᱟᱵᱚᱱᱟ? ᱟᱥᱟᱭᱟᱹᱧ ᱱᱟᱯᱟᱭ ᱨᱮᱯᱮ ᱛᱟᱦᱮᱸ ᱠᱚᱜᱼᱟ ᱟᱨ ᱟᱞᱮ ᱦᱚᱸ ᱱᱟᱯᱟᱭ ᱨᱮᱜᱮ ᱢᱮᱱᱟᱜ ᱞᱮᱭᱟ᱾ ᱟᱨ ᱚᱲᱟᱜ ᱨᱮᱜᱮ ᱢᱮᱱᱟᱜ ᱞᱤᱧᱟ ᱛᱟᱵᱚ, ᱡᱟᱹᱯᱩᱫ ᱵᱟᱭ ᱪᱟᱵᱟᱜ ᱠᱟᱱᱛᱮ ᱵᱟᱹᱞᱤᱧ ᱪᱟᱞᱟᱣ ᱟᱠᱟᱱᱟ ᱱᱟᱦᱟᱜ᱾ ᱟᱫᱚ ᱛᱮᱦᱮᱧ ᱫᱚ ᱱᱟᱦᱟᱜ ᱞᱤᱧ ᱪᱟᱞᱟᱜᱼᱟ ᱱᱟᱦᱟᱜ᱾ ᱟᱨ ᱪᱮᱫ ᱠᱚ ᱪᱮᱠᱟ ᱦᱩᱭᱩᱜ ᱠᱟᱱᱟ ᱛᱟᱵᱚ, ᱟᱞᱮ ᱫᱚ ᱵᱚᱸᱜᱟ ᱵᱩᱨᱩ ᱠᱚᱫᱚ, ᱜᱟᱹᱰᱤ ᱵᱚᱸᱜᱟ ᱠᱚᱫᱚ ᱦᱚᱞᱟ ᱨᱮᱞᱮ ᱪᱷᱤᱸᱰᱟᱹᱣ ᱟᱠᱟᱫᱼᱟ ᱱᱟᱦᱟᱜ᱾ ᱟᱫᱷᱟ ᱫᱚ ᱛᱮᱦᱮᱧ ᱠᱚ ᱵᱚᱸᱜᱟᱭᱮᱫ ᱛᱟᱞᱮᱭᱟ, ᱢᱟᱱᱮ ᱟᱞᱮ ᱟᱹᱛᱩ ᱨᱮᱱ ᱠᱚ ᱱᱟᱦᱟᱜ᱾ ᱟᱨ ᱟᱞᱮ ᱴᱚᱞᱟ ᱫᱚ ᱦᱚᱞᱟ ᱨᱮᱜᱮ ᱞᱮ ᱪᱷᱤᱸᱰᱟᱹᱣ ᱟᱠᱟᱫᱼᱟ᱾ ᱟᱨ ᱪᱮᱫ ᱠᱚ ᱚᱠᱚᱭ ᱠᱚ ᱪᱮᱫ ᱠᱚ ᱪᱮᱠᱟᱭᱮᱫᱼᱟ, ᱪᱚᱞᱚ ᱧᱮᱞ ᱠᱚᱣᱟ ᱵᱚ ᱛᱮᱦᱮᱧᱟᱜ ᱵᱷᱤᱰᱤᱭᱳ ᱨᱮ ᱛᱟᱵᱚ ᱠᱚᱱᱴᱤᱱᱤᱭᱩ ᱨᱮ ᱛᱟᱦᱮᱱ ᱛᱟᱵᱚᱱ ᱯᱮ᱾ ᱟᱨ ᱟᱯᱮ ᱥᱮᱫ ᱛᱟᱵᱚ ᱡᱟᱹᱯᱩᱫ ᱠᱚ ᱛᱤᱱᱟᱹᱜ ᱠᱚᱰᱨᱟ ᱟᱹᱛᱩ ᱠᱮᱜᱼᱟᱭ ᱥᱮ ᱜᱟᱰᱟ ᱠᱚ ᱵᱟᱱ ᱟᱠᱟᱫᱼᱟᱭ ᱥᱮ ᱵᱟᱭ ᱵᱟᱱ ᱟᱠᱟᱫ, ᱠᱚᱢᱮᱱᱴ ᱠᱟᱛᱮ ᱞᱟᱹᱭ ᱛᱟᱵᱚᱱ ᱯᱮ ᱱᱟᱦᱟᱜ᱾ ᱟᱨ ᱱᱚᱜᱼᱚᱭ ᱧᱮᱞ ᱫᱟᱲᱮᱭᱟᱜ ᱠᱟᱱᱟ ᱯᱮ, ᱨᱟᱪᱟ ᱠᱚ ᱯᱩᱨᱟᱹ ᱥᱤᱣᱲᱤ ᱟᱠᱟᱱᱟ᱾ ᱟᱨ ᱱᱚᱛᱮ ᱨᱮ ᱢᱤᱫᱴᱟᱝ ᱵᱟᱹᱵᱩ ᱠᱚᱲᱟ ᱫᱟᱜ ᱞᱩᱭ ᱦᱮᱡ ᱟᱠᱟᱱᱟ᱾ ᱡᱚᱦᱟᱨ ᱧᱚᱜ ᱢᱮ᱾ ᱡᱚᱦᱟᱨ, ᱡᱚᱦᱟᱨ, ᱡᱚᱦᱟᱨ᱾ ᱡᱚᱛᱚ ᱠᱚᱜᱮ ᱥᱟᱹᱜᱩᱱ ᱥᱮᱛᱟᱜ᱾ ᱦᱮᱸ᱾ ᱢᱮᱛᱟ ᱠᱚᱢᱮ, ᱤᱧ ᱞᱮᱠᱟ ᱠᱚᱢ ᱵᱚᱭᱚᱥ ᱨᱮ ᱟᱞᱚᱯᱮ ᱵᱟᱯᱞᱟᱜᱼᱟ, ᱵᱟᱠᱷᱟᱱ ᱠᱚᱢ ᱵᱚᱭᱚᱥ ᱨᱮ ᱟᱞᱚᱯᱮ ᱵᱟᱯᱞᱟᱜᱼᱟ, ᱵᱟᱝᱠᱷᱟᱱ ᱱᱚᱜᱼᱚ ᱱᱚᱝᱠᱟ ᱰᱤᱭᱩᱴᱤ ᱦᱩᱭᱩᱜ ᱠᱟᱱᱟ᱾ ᱟᱹᱰᱤ ᱞᱚᱥ ᱜᱮ ᱵᱩᱡᱷᱟᱹᱜ ᱠᱟᱱᱟ᱾ ᱦᱟᱨᱟ ᱛᱚᱨᱟ ᱨᱮᱞᱮ ᱵᱟᱯᱞᱟ ᱜᱚᱫ ᱱᱟ᱾ ᱟᱨ ᱱᱤᱛᱚᱝ ᱫᱚ ᱫᱟᱜ ᱠᱚ ᱞᱩ ᱦᱚᱪᱚᱭᱮᱫ ᱞᱮᱭᱟ᱾ ᱫᱟᱜ ᱞᱩ ᱞᱩ ᱛᱮᱞᱮ ᱦᱟᱲᱟᱢᱚᱜᱼᱟ᱾ ᱟᱪᱪᱷᱟ, ᱴᱷᱤᱠ᱾ ᱱᱟᱯᱟᱭ ᱵᱟᱲᱟ ᱜᱮᱭᱟᱢ ᱛᱚ? ᱯᱩᱨᱟᱹ ᱱᱟᱯᱟᱭ ᱯᱷᱤᱴᱯᱷᱟᱴ ᱵᱟᱝ ᱜᱮ᱾ ᱴᱩᱝᱨᱩ ᱠᱚᱲᱟ᱾ ᱴᱩᱝᱨᱩ ᱠᱚᱲᱟ ᱫᱚ ᱵᱟᱝ ᱠᱟᱹᱱᱟᱹᱧ᱾ ᱵᱟᱲᱟᱣ ᱠᱚᱲᱟ ᱜᱮ᱾ ᱵᱟᱲᱟᱣ ᱠᱚᱲᱟ᱾ ᱮᱴᱟᱜ ᱜᱮᱢ ᱞᱟᱹᱭᱟᱹᱧ ᱠᱷᱟᱱ ᱫᱚ ᱮᱴᱟᱜ ᱥᱮᱫ ᱠᱚ ᱪᱟᱞᱟᱜᱼᱟ ᱵᱟᱝᱠᱷᱟᱱ᱾ ᱟᱨ ᱦᱟᱱᱛᱮ ᱨᱮ ᱟᱭᱳ ᱫᱚ ᱫᱟᱹᱛᱟᱹᱱᱤᱜ ᱠᱟᱱᱟ ᱟᱨ ᱢᱤᱫᱴᱟᱝ ᱟᱭᱳ ᱫᱚ ᱢᱩᱱᱜᱟᱹ ᱟᱲᱟᱜ ᱮ ᱦᱚᱫᱮᱜᱼᱟ᱾ ᱛᱮᱦᱮᱧ ᱫᱚ ᱱᱟᱦᱟᱜ ᱢᱩᱱᱜᱟᱹ ᱟᱲᱟᱜ ᱞᱮ ᱩᱛᱩᱭᱟ᱾ ᱟᱨ ᱵᱟᱹᱵᱩ, ᱦᱟᱭ ᱢᱮ ᱵᱟ, ᱡᱚᱦᱟᱨ ᱜᱮ ᱢᱮᱱ ᱢᱮ, ᱡᱚᱦᱟᱨ ᱜᱮ, ᱡᱚᱦᱟᱨ ᱜᱮ ᱥᱟᱱᱟᱢ ᱠᱚ᱾ ᱢᱟ ᱛᱚᱵᱮ, ᱡᱚᱦᱟᱨ ᱜᱮ᱾ ᱢᱟ ᱛᱟᱞᱟᱝ, ᱟᱢ ᱦᱚᱸ ᱡᱚᱦᱟᱨ ᱧᱚᱜ ᱢᱮ᱾ ᱢᱟ᱾ ᱡᱚᱦᱟᱨ ᱜᱮ᱾ ᱥᱟᱱᱟᱢ ᱠᱚ᱾ ᱥᱟᱱᱟᱢ ᱠᱚ᱾ ᱟᱨ ᱤᱧ ᱫᱚ, ᱢᱮᱱ ᱢᱮ, ᱤᱧ ᱫᱚ᱾ ᱤᱧ ᱫᱚ᱾ ᱫᱩᱞᱟᱹᱲ ᱛᱮᱠᱚ ᱦᱚᱦᱚᱣᱟᱹᱧᱟ᱾ ᱫᱩᱞᱟᱹᱲ ᱛᱮᱠᱚ ᱦᱚᱦᱚᱣᱟᱹᱧᱟ ᱠᱚ᱾ ᱢᱚᱴᱤ᱾ ᱢᱚᱴᱤ᱾ ᱦᱳᱭ᱾ ᱡᱚᱦᱟᱨ ᱜᱮ᱾ ᱡᱚᱦᱟᱨ ᱜᱮ᱾ ᱤᱧ ᱦᱚᱸ᱾ ᱤᱧ ᱦᱚᱸ᱾ ᱫᱩᱞᱟᱹᱲ ᱛᱮᱠᱚ᱾ ᱫᱩᱞᱟᱹᱲ ᱛᱮᱠᱚ᱾ ᱦᱚᱦᱚᱣᱟᱹᱧᱟ᱾ ᱦᱚᱦᱚᱣᱟᱹᱧᱟ᱾ ᱜᱩᱞᱩ᱾ ᱜᱩᱞᱩ᱾ ᱛᱮᱦᱮᱧ ᱫᱚ ᱛᱟᱵᱚᱱ ᱱᱚᱜᱼᱚ ᱱᱚᱝᱠᱟ ᱰᱤᱡᱟᱭᱤᱱ ᱜᱟᱞᱟᱝ ᱦᱩᱭ ᱟᱠᱟᱱᱟ, ᱢᱤᱫᱴᱟᱝ ᱫᱚ ᱠᱷᱟᱴᱚ ᱫᱷᱟᱨᱟ ᱟᱨ ᱢᱤᱫᱴᱟᱝ ᱫᱚ ᱡᱤᱞᱤᱧ ᱫᱷᱟᱨᱟ᱾ ᱟᱫᱚ ᱛᱮᱦᱮᱧ ᱫᱚ ᱱᱩᱭ ᱞᱟᱹᱜᱤᱫ ᱵᱚᱥ ᱫᱚ ᱛᱟᱵᱚ ᱵᱟᱭ ᱦᱮᱡ ᱮᱱᱟ, ᱠᱷᱟᱹᱞᱤ ᱚᱱᱞᱤ ᱞᱚᱠᱷᱢᱤ ᱵᱚᱥ ᱜᱮ ᱦᱮᱡ ᱮᱱᱟ, ᱚᱱᱟ ᱨᱮᱜᱮ ᱞᱮ ᱮᱢ ᱟᱠᱟᱜᱼᱟ᱾ ᱟᱨ ᱱᱩᱠᱤᱱ ᱨᱮᱱ ᱵᱚᱥ ᱫᱚ ᱵᱟᱹᱠᱤᱱ ᱦᱤᱡᱩᱜᱼᱟ ᱯᱟᱞᱮ, ᱱᱚᱝᱠᱟ ᱟᱠᱟ ᱨᱮᱜᱮ ᱠᱤᱱ ᱛᱟᱦᱮᱱᱟ ᱛᱮᱦᱮᱧ ᱫᱚ᱾ ᱟᱨ ᱟᱫᱷᱟ ᱠᱚ ᱛᱟᱵᱚ ᱛᱮᱦᱮᱧ ᱠᱚ ᱵᱤᱥᱠᱚᱨᱢᱟ ᱵᱚᱸᱜᱟᱭᱮᱜᱼᱟ ᱥᱮ, ᱚᱱᱟᱛᱮ ᱱᱟᱦᱟᱜ ᱟᱫᱷᱟ ᱠᱚᱫᱚ ᱦᱚᱞᱟ, ᱟᱫᱷᱟ ᱠᱚᱫᱚ ᱛᱮᱦᱮᱧ, ᱚᱱᱟᱛᱮ ᱱᱚᱣᱟ ᱫᱚ ᱟᱠᱟ ᱨᱮᱜᱮ ᱛᱟᱦᱮᱱ ᱠᱟᱱᱟ᱾ ᱡᱟᱦᱟᱸᱭ ᱠᱚ ᱛᱟᱵᱚ ᱛᱮᱦᱮᱧ ᱠᱚ ᱵᱚᱸᱜᱟᱭᱟ, ᱩᱱᱠᱩ ᱱᱚᱰᱮ ᱜᱮ ᱜᱟᱹᱰᱤ ᱟᱹᱨᱩᱵ ᱠᱚ ᱦᱮᱡ ᱟᱠᱟᱱᱟ᱾ ᱟᱫᱚ ᱠᱚ ᱨᱤᱠᱩᱭᱮᱥᱴ ᱮᱜᱼᱟ, ᱟᱞᱮ ᱦᱚᱸ ᱠᱟᱹᱡ ᱵᱷᱤᱰᱤᱭᱳ ᱧᱚᱜ ᱞᱮᱢᱮ᱾ ᱟᱨ ᱟᱹᱛᱷᱟᱹᱲᱤ ᱫᱚ ᱛᱟᱵᱚ ᱤᱧ ᱦᱚᱸ ᱵᱟᱹᱧ ᱵᱷᱤᱰᱤᱭᱳ ᱠᱚᱜᱮᱭᱟ᱾ ᱟᱫᱚ ᱠᱚ ᱢᱮᱱᱮᱜᱼᱟ, ᱡᱮᱦᱮᱛᱩ ᱪᱚᱞᱚ ᱧᱮᱞ ᱧᱚᱜ ᱠᱚᱣᱟ ᱵᱚ ᱪᱮᱫ ᱞᱮᱠᱟ ᱜᱟᱹᱰᱤ ᱠᱚᱠᱚ ᱟᱹᱨᱩᱵᱮᱜᱼᱟ ᱟᱨ ᱛᱤᱱᱟᱹᱜ ᱜᱟᱱ ᱜᱟᱹᱰᱤ ᱠᱚᱠᱚ ᱟᱹᱜᱩ ᱟᱠᱟᱜᱼᱟ᱾ ᱟᱹᱛᱩ ᱨᱮᱭᱟᱜ ᱜᱮ ᱛᱟᱵᱚ, ᱟᱹᱛᱩ ᱨᱮᱱ ᱜᱮ ᱦᱤᱨᱤᱞᱤᱧ ᱠᱚᱲᱟ ᱛᱟᱠᱚ ᱟᱨ ᱦᱚᱧᱦᱟᱨᱤᱧ ᱠᱚ᱾ ᱥᱩᱠᱨᱤ ᱫᱚ ᱛᱟᱵᱚ ᱱᱮᱜᱼᱮ ᱱᱤᱱᱟᱹᱜ ᱮ ᱥᱟᱨᱮᱡ ᱟᱠᱟᱫ ᱠᱚᱣᱟ, ᱥᱟᱛᱴᱤ ᱠᱷᱚᱱ ᱯᱮᱭᱟ, ᱯᱩᱱᱭᱟᱹ ᱫᱚᱭ ᱡᱚᱢ ᱠᱮᱫ ᱠᱚᱣᱟ᱾ ᱟᱨ ᱯᱩᱨᱟᱹ ᱠᱚ ᱠᱷᱤᱞᱰᱩ ᱠᱟᱱᱟ, ᱜᱩᱰᱩᱨ ᱜᱩᱰᱩᱨ ᱠᱚ ᱫᱟᱹᱲ ᱟᱹᱪᱩᱨᱚᱜ ᱠᱟᱱᱟ᱾ ᱪᱮᱫ ᱞᱮᱠᱟ ᱠᱚ ᱫᱟᱹᱲ ᱫᱟᱲᱮᱭᱟᱜ ᱠᱟᱱᱟ, ᱜᱩᱸᱰᱩᱨ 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 ᱜᱩᱸᱰᱩᱨ᱾ ᱦᱮᱸ᱾ ᱱᱤᱛᱚᱝ ᱫᱚ ᱛᱟᱵᱚ ᱵᱟᱲᱜᱮ ᱥᱮᱫ, ᱢᱟᱱᱮ ᱠᱷᱟᱹᱨᱟᱹᱭ, ᱡᱟᱦᱟᱸ ᱥᱮᱫ ᱞᱮ ᱠᱷᱟᱹᱨᱟᱹᱭᱟ, ᱚᱱᱛᱮᱧ ᱦᱮᱡ ᱟᱠᱟᱱᱟ᱾ ᱟᱨ ᱯᱩᱨᱟᱹ ᱞᱟᱴᱟ ᱪᱟᱵᱟ ᱟᱠᱟᱱᱟ ᱱᱚᱣᱟ ᱠᱚᱫᱚ᱾ ᱟᱨ ᱱᱚᱰᱮ ᱡᱟᱰᱟ ᱫᱟᱨᱮ ᱢᱮᱱᱟᱜᱼᱟ᱾ ᱟᱫᱚ ᱛᱮᱦᱮᱧ ᱨᱩᱣᱟᱹᱲ ᱞᱤᱧ ᱢᱮᱱᱮᱫᱼᱟ, ᱟᱫᱚ ᱡᱟᱰᱟᱧ ᱤᱫᱤ ᱛᱟᱨᱟ ᱧᱚᱜᱟ ᱵᱟᱨᱭᱟ ᱜᱟᱱ᱾ ᱫᱟᱹᱞ ᱠᱚ ᱥᱟᱶ ᱛᱟᱵᱚ ᱢᱟᱹᱥᱨᱤ ᱫᱟᱹᱞ ᱥᱟᱶ ᱟᱹᱰᱤ ᱪᱮᱦᱨᱟ ᱵᱩᱡᱷᱟᱹᱜᱼᱟ ᱡᱟᱰᱟ᱾ ᱟᱨ ᱡᱟᱰᱟ ᱫᱚ ᱛᱟᱵᱚ ᱛᱤᱠᱤ ᱟᱛᱮ ᱦᱚᱸ ᱡᱚᱢ ᱞᱮᱠᱷᱟᱱ ᱟᱹᱰᱤ ᱵᱮᱥ ᱦᱚᱲᱢᱚ ᱞᱟᱹᱜᱤᱫ᱾ ᱡᱚᱢ ᱧᱚᱜᱟ ᱵᱚ ᱱᱤᱭᱟᱹ ᱫᱷᱟᱣᱟᱜ ᱮᱦᱚᱵ ᱡᱟᱰᱟ᱾ ᱢᱟᱱᱮ ᱢᱟᱲᱟᱝ ᱠᱚ ᱡᱚ ᱟᱠᱟᱱ ᱜᱮᱭᱟ ᱛᱚ᱾ ᱩᱥᱩᱞ ᱩᱥᱩᱞ ᱫᱟᱨᱮᱭᱮᱱᱟ ᱥᱮ ᱛᱟᱵᱚ᱾ ᱱᱚᱜᱼᱚᱭ ᱛᱤᱭᱳᱜ ᱟᱹᱰᱤ ᱢᱩᱥᱠᱤᱞ, ᱯᱩᱨᱟᱹ ᱩᱥᱩᱞ ᱩᱥᱩᱞ ᱫᱟᱨᱮ ᱟᱠᱟᱱᱟ᱾ ᱟᱫᱚ ᱱᱚᱜᱼᱚᱭ ᱱᱚᱣᱟ ᱫᱟᱨᱮ ᱨᱮᱱ ᱠᱤᱪᱷᱩ ᱢᱟᱨᱟᱝ ᱢᱟᱨᱟᱝ ᱧᱚᱜ ᱟᱠᱟᱱᱟ ᱠᱚ, ᱩᱱᱠᱩ ᱜᱮ ᱵᱟᱨᱭᱟ ᱜᱟᱱ ᱛᱤᱭᱳᱜ ᱦᱩᱭᱩᱜᱼᱟ᱾ ᱟᱨ ᱚᱱᱟ ᱡᱟᱦᱟᱸ ᱢᱩᱱᱜᱟᱹ ᱫᱟᱨᱮ ᱯᱮ ᱧᱮᱞ ᱫᱟᱲᱮᱭᱟᱜ ᱠᱟᱱᱟ ᱛᱚ, ᱚᱱᱟ ᱫᱚ ᱛᱟᱦᱮᱱ ᱤᱧᱤᱧ ᱨᱚᱦᱚᱭ ᱞᱮᱜᱼᱟ᱾ ᱟᱨ ᱱᱚᱣᱟ ᱫᱟᱨᱮ ᱨᱮᱭᱟᱜ ᱫᱚ ᱯᱨᱟᱭ ᱵᱟᱞᱮ ᱡᱚᱢ ᱵᱟᱲᱟᱭ ᱜᱮᱭᱟ, ᱵᱟᱲᱜᱮ ᱨᱮ ᱢᱮᱱᱟᱜᱼᱟ, ᱚᱱᱟ ᱠᱚᱜᱮᱞᱮ ᱡᱚᱢ ᱵᱟᱲᱟᱭᱟ᱾ ᱱᱚᱣᱟ ᱫᱚ ᱥᱩᱴᱤ ᱜᱮᱞᱮ ᱡᱚᱢᱟ, ᱱᱚᱣᱟ ᱫᱟᱨᱮ ᱨᱮᱭᱟᱜ ᱟᱲᱟᱜ ᱫᱚ ᱵᱟᱞᱮ ᱡᱚᱢᱟ᱾ ᱚᱱᱠᱟ᱾ ᱟᱨ ᱱᱚᱛᱮ ᱨᱮ ᱛᱟᱵᱚ ᱥᱩᱜᱟᱨ ᱫᱟᱨᱮ ᱢᱮᱱᱟᱜᱼᱟ, ᱥᱩᱜᱟᱨ ᱯᱮᱥᱮᱱᱴ ᱠᱚ ᱡᱟᱦᱟᱸ ᱡᱚᱢᱟᱠᱚ, ᱦᱮᱲᱮᱢᱟ ᱛᱟᱵᱚ, ᱡᱟᱦᱟᱸᱭ ᱠᱚ ᱥᱩᱜᱟᱨ ᱠᱚᱜᱼᱟ ᱠᱚ, ᱩᱱᱠᱩ ᱠᱚ ᱡᱚᱢ ᱞᱮᱠᱷᱟᱱ ᱦᱮᱲᱮᱢ ᱜᱮ ᱪᱮ ᱪᱮᱫ ᱞᱮᱠᱟ ᱡᱟ ᱦᱚᱸ ᱢᱮᱱᱟᱜᱼᱟ ᱱᱚᱰᱮ ᱥᱩᱜᱟᱨ ᱫᱟᱨᱮ ᱛᱟᱵᱚ᱾ ᱡᱟᱦᱟᱸᱭ ᱠᱚ ᱚᱱᱟ ᱥᱩᱜᱟᱨ ᱥᱟᱠᱟᱢ ᱫᱚᱨᱠᱟᱨᱚᱜᱼᱟ ᱯᱮ ᱛᱟᱵᱚ, ᱞᱟᱹᱭ ᱛᱟᱵᱚᱱ ᱯᱮ᱾ ᱱᱚᱜᱼᱚᱭ ᱛᱟᱨᱟ ᱱᱚᱜᱼᱚᱭ ᱛᱟᱨᱟ ᱜᱩᱲ ᱢᱟᱹᱨᱤᱪ ᱥᱮ ᱪᱮᱫ ᱠᱚ ᱢᱮᱱᱟ ᱱᱚᱣᱟ? ᱟᱫᱚ ᱥᱩᱜᱟᱨ ᱫᱟᱨᱮ, ᱥᱩᱜᱟᱨ ᱫᱟᱨᱮ ᱜᱮᱞᱮ ᱢᱮᱱᱟ᱾ ᱟᱨ ᱱᱚᱰᱮ ᱢᱮᱱᱟᱜᱼᱟ ᱢᱟᱨᱟᱝ ᱫᱷᱟᱨᱟ ᱜᱮ ᱴᱟᱨᱜᱮᱴ ᱟᱛᱮᱫ ᱛᱟᱵᱚ ᱱᱚᱣᱟ ᱰᱟᱝ ᱛᱮᱵᱚ ᱦᱚᱴᱚᱨᱮᱭᱟ᱾ ᱟᱭ, ᱟᱹᱰᱤ ᱢᱩᱥᱠᱤᱞ ᱜᱮ ᱵᱩᱡᱷᱟᱹᱜ ᱠᱟᱱᱟ᱾ ᱤᱥ, ᱤᱱᱟᱹᱜ ᱜᱮ ᱛᱟᱵᱚ, ᱢᱤᱫᱴᱟᱝ ᱜᱮ ᱤᱫᱤ ᱦᱩᱭᱩᱜᱼᱟ᱾ ᱟᱨ ᱱᱟᱜ ᱵᱷᱮᱡᱟ ᱦᱚᱪᱚ ᱠᱚᱣᱟᱞᱤᱧ ᱵᱚᱥ ᱛᱮ᱾ ᱱᱮᱜᱼᱮ ᱱᱤᱱᱟᱹᱜ ᱠᱚ ᱞᱟᱹᱴᱩ ᱜᱚᱫ ᱟᱠᱟᱱᱟ᱾ ᱱᱚᱛᱮ ᱨᱮ ᱪᱷᱩᱴᱟᱹᱣ ᱟᱠᱟᱱᱟᱭ ᱠᱟᱹᱢᱤ᱾ ᱩᱞᱴᱟᱹ ᱛᱮᱫᱚ ᱵᱟᱝ᱾ ᱠᱟᱹᱢᱤ ᱠᱟᱹᱱᱟᱹᱧ ᱢᱮᱱ ᱢᱮ, ᱠᱟᱹᱢᱤ ᱠᱟᱹᱱᱟᱹᱧ᱾ ᱦᱳᱭ᱾ ᱟᱨ ᱦᱚᱲ ᱜᱮᱢ ᱤᱭᱟᱹᱜ ᱠᱟᱱ, ᱦᱤᱞᱟᱹᱜ ᱠᱟᱱ᱾ ᱠᱚᱠᱚᱞᱚ ᱜᱮᱭᱟᱢ᱾ ᱫᱚ ᱱᱟᱜ ᱛᱟᱵᱚ ᱵᱟᱜᱟᱱ ᱥᱮᱫ ᱤᱧ ᱦᱮᱡ ᱟᱠᱟᱱᱟ, ᱯᱟᱲ ᱵᱟᱜᱟᱱ ᱥᱮᱫ᱾ ᱟᱨ ᱱᱚᱣᱟ ᱵᱮᱸᱜᱟᱲ ᱵᱟᱲᱜᱮ ᱨᱮᱫᱚ ᱦᱩᱲᱩ ᱪᱟᱥ ᱦᱩᱭᱱᱟ ᱱᱤᱭᱟᱹ ᱫᱷᱟᱣ ᱫᱚ᱾ ᱯᱩᱨᱟᱹ ᱵᱮᱸᱜᱟᱲ ᱵᱤᱞᱟᱹᱛᱤ ᱠᱚᱫᱚ ᱯᱟᱹᱪᱩᱜ᱾ ᱟᱨ ᱯᱩᱨᱟᱹ ᱛᱟᱵᱚ ᱥᱟᱨᱥᱟᱜ ᱠᱟᱱᱟ ᱥᱮ ᱱᱚᱰᱮ ᱫᱟᱜ ᱡᱟᱨᱠᱟᱜ ᱠᱟᱱᱟ᱾ ᱟᱨ ᱱᱚᱰᱮ ᱫᱚ ᱵᱟᱭ ᱜᱟᱱᱚᱜᱼᱟ ᱱᱤᱛᱚᱝ ᱫᱟᱜ ᱫᱤᱱ ᱫᱚ ᱪᱟᱥ ᱠᱚᱫᱚ᱾ ᱚᱱᱟᱛᱮ ᱦᱩᱲᱩ ᱜᱮᱞᱮ ᱵᱚᱠᱟᱣ ᱠᱟᱫᱟ ᱱᱤᱭᱟᱹ ᱫᱷᱟᱣ ᱫᱚ᱾ ᱢᱟᱲᱟᱝ ᱫᱷᱟᱣ ᱚᱱᱠᱟ ᱯᱩᱨᱟᱹ ᱞᱚᱥ ᱮᱱᱟᱞᱮ, ᱨᱚᱦᱚᱭ ᱴᱷᱤᱠᱟᱜ ᱡᱟᱨᱠᱟᱣ ᱮᱱᱟ, ᱵᱟᱭ ᱦᱩᱭ ᱞᱮᱱᱟ᱾ ᱯᱩᱨᱟᱹ ᱛᱟᱡᱟ ᱜᱮ ᱛᱟᱵᱚ ᱢᱚᱣᱟᱜ ᱠᱟᱱᱟ ᱦᱩᱲᱩ᱾ ᱱᱚᱜᱼᱚ ᱱᱚᱝᱠᱟ ᱯᱩᱨᱟᱹ ᱥᱟᱨ ᱡᱟᱭᱜᱟ ᱠᱟᱱᱟ ᱪᱮ ᱠᱷᱚᱛ ᱡᱟᱭᱜᱟ ᱠᱟᱱᱟ ᱱᱚᱣᱟ, ᱚᱱᱟᱛᱮ ᱯᱩᱨᱟᱹ ᱫᱟᱞ ᱫᱟᱞᱟᱣ ᱜᱚᱫ ᱮᱱᱟ᱾ ᱟᱨ ᱱᱚᱣᱟ ᱠᱚᱲᱟᱭ ᱡᱟᱲᱟ, ᱠᱚᱲᱟᱭ ᱡᱟᱲᱟ ᱞᱮ ᱢᱮᱱᱮᱫ ᱛᱟᱦᱮᱱ, ᱟᱫᱚ ᱡᱚ ᱵᱟᱲᱟᱜ ᱠᱟᱱ ᱜᱮᱭᱟ ᱤᱱᱠᱟᱹ ᱫᱚ, ᱪᱮᱨᱦᱟ ᱪᱮᱨᱦᱟ ᱜᱮ᱾ ᱱᱚᱰᱮ ᱠᱷᱚᱱ ᱢᱟᱹᱨᱤᱪ ᱵᱚ ᱜᱚᱫ ᱧᱚᱜᱟ, ᱜᱟᱡᱟᱲ ᱞᱟᱴᱟ ᱠᱷᱚᱱ᱾ ᱚᱱᱠᱟᱱᱟᱜ ᱛᱟᱡᱟ ᱛᱟᱡᱟ ᱵᱟᱞᱟ ᱜᱚᱫ ᱟᱠᱟᱫᱼᱟ ᱠᱚ, ᱵᱟᱹᱪᱩᱜᱼᱟ ᱵᱟᱨᱭᱟ᱾ ᱤᱱᱟᱹᱜ ᱜᱤᱧ ᱜᱚᱫᱟ ᱛᱟᱵᱚ᱾ ᱦᱚᱞᱟ ᱠᱤᱨᱤᱧ ᱟᱹᱜᱩ ᱟᱠᱟᱫ ᱟᱹᱧ ᱦᱟᱴ ᱠᱷᱚᱱ᱾ ᱟᱨ ᱡᱟᱦᱟᱸ ᱞᱮᱠᱟ ᱛᱟᱵᱚ ᱡᱟᱹᱯᱩᱫ ᱱᱟᱦᱟᱜ ᱪᱟᱵᱟᱜᱼᱟ, ᱚᱱᱠᱟ ᱜᱮ ᱛᱚᱲᱟ ᱴᱷᱤᱠ ᱠᱟᱜ ᱠᱟᱱᱟᱞᱮ ᱱᱟᱦᱟᱜ᱾ ᱛᱟᱭᱚᱢ ᱫᱚ ᱨᱚᱦᱚᱭᱟᱵᱚ, ᱤᱱᱟᱹᱜ ᱛᱮᱜᱮ ᱱᱟᱦᱟᱜ ᱱᱚᱣᱟ ᱦᱩᱲᱩ ᱵᱤᱞᱤ ᱜᱚᱫᱚᱜᱼᱟ᱾ ᱞᱚᱜᱚᱱ ᱫᱷᱟᱨᱟ ᱵᱤᱞᱤ ᱞᱮᱠᱟᱱᱟᱜ ᱞᱮ ᱨᱚᱦᱚᱭ ᱟᱠᱟᱜᱼᱟ᱾ ᱟᱨ ᱛᱚᱲᱟ ᱠᱚ ᱨᱮᱰᱤ ᱴᱷᱤᱠ ᱦᱩᱭ, ᱢᱟᱱᱮ ᱨᱮᱰᱤ ᱴᱷᱤᱠ ᱠᱟᱜ ᱠᱟᱱᱟᱞᱮ᱾ ᱫᱟᱜ ᱠᱚ ᱢᱟᱱᱮ ᱫᱟᱜ ᱫᱤᱱ ᱪᱟᱵᱟᱭᱮᱱ ᱠᱷᱟᱱ ᱜᱮ ᱨᱚᱦᱚᱭ ᱦᱩᱭᱩᱜᱼᱟ ᱱᱟᱦᱟᱜ ᱫᱚᱦᱲᱟ ᱥᱤ ᱟᱛᱮᱱ᱾ ᱱᱤᱛᱚᱝ ᱫᱚ ᱯᱩᱨᱟᱹ ᱩᱡᱟᱹᱲ ᱡᱤᱣᱤ ᱜᱮ ᱧᱮᱞᱚᱜ ᱠᱟᱱᱟ᱾ ᱯᱟᱲᱤᱧ ᱦᱤᱡᱩᱜ ᱠᱷᱟᱱ ᱛᱟᱵᱚ ᱥᱮᱣ ᱫᱟᱨᱮ ᱧᱮᱞ ᱟᱛᱮᱱ ᱜᱮ ᱨᱩᱣᱟᱹᱲ ᱥᱟᱱᱟᱧᱟ᱾ ᱛᱚ ᱪᱮᱛᱟᱱ ᱵᱟᱲᱜᱮ ᱵᱚ ᱪᱟᱞᱟᱜᱼᱟ ᱫᱮᱞᱟ᱾ ᱢᱤᱫ ᱦᱟᱴ ᱯᱚᱨᱮ, ᱢᱤᱫ ᱦᱟᱴ ᱟᱫᱷᱟ ᱯᱚᱨᱮ ᱥᱮᱣ ᱫᱟᱨᱮ ᱪᱮᱫ ᱞᱮᱠᱟᱭ ᱧᱮᱞᱚᱜ ᱠᱟᱱᱟ, ᱡᱤᱭᱟᱹᱲ ᱜᱮ ᱪᱮ ᱜᱚᱥᱚ ᱜᱮ, ᱡᱟᱹᱯᱩᱫ ᱛᱮ ᱯᱟᱪᱮᱫ ᱮ ᱥᱚᱨᱚ ᱥᱚᱨᱚᱜ ᱠᱟᱱᱟ᱾ ᱥᱤᱛᱤᱲᱤ ᱞᱮᱱᱠᱷᱟᱱ ᱛᱟᱵᱚ ᱰᱟᱴᱟ ᱠᱚ ᱦᱟᱹᱥᱩ ᱠᱷᱟᱱ, ᱱᱚᱜᱼᱚ ᱱᱚᱣᱟ ᱡᱟᱰᱟ ᱛᱮ ᱦᱚᱞᱟᱧ ᱞᱟᱹᱭ ᱟᱯᱮ ᱠᱟᱱ ᱛᱟᱦᱮᱱ, ᱱᱚᱜᱼᱚ ᱱᱚᱣᱟ ᱡᱟᱰᱟ ᱛᱮᱠᱚ ᱫᱟᱹᱛᱟᱹᱱᱤᱜᱼᱟ᱾ ᱱᱚᱣᱟ ᱛᱮᱜᱮᱧ ᱫᱟᱹᱛᱟᱹᱱᱤᱜ ᱠᱟᱱᱟ ᱱᱤᱭᱟᱹ ᱵᱟᱨᱥᱤᱧ ᱫᱚ, ᱴᱚᱴᱠᱚ ᱡᱟᱰᱟ᱾ ᱛᱟᱵᱚ ᱱᱚᱰᱮ ᱱᱟᱹᱲᱤ ᱜᱚᱫ ᱟᱠᱟᱱᱟ, ᱵᱟᱦᱟ ᱜᱚᱫ ᱟᱠᱟᱱᱟ, ᱡᱚᱜ ᱠᱟᱱᱟ ᱥᱮ ᱱᱟᱜ ᱵᱟᱝ, ᱩᱴᱤ ᱯᱤᱪᱷᱤ ᱵᱟᱦᱟᱜ ᱠᱟᱱᱟ᱾ ᱟᱨ ᱱᱚᱣᱟ ᱫᱚ ᱛᱟᱵᱚ ᱪᱮᱫ ᱠᱚᱸᱰᱷᱟ ᱠᱟᱱ ᱪᱚᱝ, ᱚᱱᱟ ᱦᱩᱰᱤᱧ ᱦᱩᱰᱤᱧ ᱡᱚᱜ ᱫᱚ ᱚᱱᱟ ᱠᱚᱸᱰᱷᱟ ᱠᱟᱱᱟ᱾ ᱞᱟᱴᱟ ᱟᱠᱟᱱᱟ ᱱᱚᱰᱮ ᱦᱚᱸ᱾ ᱟᱨ ᱱᱤᱛᱚᱜ ᱢᱟ ᱛᱟᱵᱚ ᱥᱤᱭᱳᱜ ᱦᱚᱸ ᱵᱟᱭ ᱜᱟᱱᱚᱜ ᱠᱟᱱᱟ, ᱯᱩᱨᱟᱹ ᱫᱟᱜ ᱱᱚᱜᱼᱚᱭ ᱯᱮᱪᱮᱨ ᱯᱮᱪᱮᱨ᱾ ᱱᱚᱜᱼᱚᱭ ᱱᱚᱰᱮ ᱛᱟᱵᱚ ᱜᱚᱞᱴᱷᱟᱣ ᱟᱠᱟᱱᱟ, ᱱᱚᱛᱮ ᱜᱮ ᱞᱤᱰᱩᱨᱚᱜ ᱠᱟᱱᱟ ᱪᱮᱫ ᱞᱮᱠᱟ ᱨᱮᱪᱚ᱾ ᱥᱟᱜᱮᱱ ᱠᱚᱫᱚ ᱟᱹᱰᱤ ᱪᱮᱦᱨᱟ ᱥᱟᱜᱮᱱᱚᱜ ᱠᱟᱱᱟ᱾ ᱟᱫᱚ ᱦᱟᱯᱮ ᱫᱟᱜ ᱠᱚ ᱪᱟᱵᱟ ᱵᱟᱲᱟ ᱞᱮᱜᱮ, ᱵᱟᱛᱟ ᱟᱛᱮᱱ ᱛᱚᱞ ᱦᱩᱭᱩᱜᱼᱟ᱾ ᱰᱟᱹᱲᱤᱢᱵᱚ ᱦᱚᱸ ᱱᱚᱰᱮ ᱱᱚᱜᱼᱚᱭ ᱱᱟᱹᱲᱤ ᱟᱴᱟᱠᱮ ᱠᱟᱱᱟᱭ, ᱪᱤᱞᱤ ᱱᱟᱹᱲᱤ ᱪᱚᱝ ᱵᱮᱫᱷᱟᱣ ᱟᱠᱟᱫᱮᱭᱟᱭ᱾ ᱦᱮᱸᱴ᱾ ᱢᱟᱨᱮ ᱫᱟᱨᱮ ᱨᱮᱜᱮ ᱛᱟᱵᱚ ᱵᱮᱸᱜᱟᱲ ᱠᱚ ᱵᱟᱦᱟ ᱵᱟᱲᱟᱜ ᱠᱟᱱᱟ᱾ ᱱᱚᱝᱠᱟ, ᱱᱚᱝᱠᱟ ᱡᱚ ᱵᱟᱲᱟᱜ ᱠᱟᱱᱟ ᱦᱩᱰᱤᱧ ᱦᱩᱰᱤᱧ᱾ ᱟᱨ ᱯᱩᱨᱟᱹ ᱠᱷᱟᱹᱞᱤ ᱜᱮᱭᱟ ᱱᱚᱛᱮ ᱫᱚ᱾ ᱟᱨ ᱵᱩᱨᱩ ᱠᱷᱚᱱ ᱛᱟᱵᱚ ᱫᱟᱜ ᱞᱤᱸᱡᱤ ᱟᱬᱜᱚᱱ ᱠᱟᱱᱟ, ᱠᱷᱟᱹᱞᱤ ᱥᱚᱲᱚ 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 ᱥᱟᱰᱮ ᱠᱟᱱᱟ᱾ ᱚᱱᱠᱟ ᱛᱮᱞᱮ ᱵᱟᱜᱟᱣ ᱧᱚᱜ ᱟᱠᱟᱫᱼᱟ ᱫᱟᱜ ᱪᱟᱥ ᱵᱟᱠᱷᱨᱟ᱾ ᱟᱨ ᱨᱤᱢᱤᱞ ᱫᱚ ᱯᱩᱨᱟᱹ ᱨᱤᱢᱤᱞ ᱛᱮ ᱮᱥᱮᱫ ᱪᱟᱵᱟ ᱟᱠᱟᱫᱼᱟ᱾ ᱱᱚᱜᱼᱚᱭ ᱱᱟᱦᱟᱜ 15 ᱢᱤᱱᱤᱴ ᱜᱟᱱ ᱦᱩᱭᱱᱟ, ᱵᱟᱭ ᱧᱩᱨᱮᱜᱼᱟ ᱫᱟᱜ᱾ ᱵᱟᱠᱷᱟᱱ ᱫᱚ ᱦᱚᱞᱟ ᱢᱟᱫᱷᱮᱨ ᱠᱚᱫᱚ ᱯᱩᱨᱟᱹ ᱪᱟᱹᱞᱩ ᱞᱮᱜᱼᱟᱭ᱾ ᱢᱩᱥᱠᱤᱞ ᱞᱮᱠᱟ ᱛᱤᱨᱤᱞ ᱠᱚ ᱡᱚ ᱟᱠᱟᱱᱟ᱾ ᱱᱮᱱ ᱛᱤᱨᱤᱡ ᱜᱚᱫ ᱱᱟᱠᱚ ᱩᱱᱠᱩ᱾ ᱯᱩᱨᱟᱹ ᱞᱚᱯᱮ ᱛᱷᱚᱯᱮ, ᱞᱚᱯᱮ ᱛᱷᱚᱯᱮ ᱠᱚ ᱡᱚ ᱟᱠᱟᱱᱟ᱾ ᱜᱚᱴᱟ ᱫᱟᱨᱮ ᱚᱱᱠᱟ ᱜᱮᱠᱚ ᱡᱚ ᱟᱠᱟᱱᱟ᱾ ᱵᱟᱠᱚ ᱫᱷᱚᱨᱟᱜ ᱠᱟᱱᱟ᱾ ᱠᱤᱱᱛᱩ ᱱᱚᱰᱮ ᱡᱟᱦᱟᱸ ᱞᱮᱠᱟ ᱠᱚ ᱡᱚ ᱟᱠᱟᱱᱟ ᱛᱟᱵᱚ, ᱜᱚᱴᱟ ᱫᱟᱨᱮ ᱚᱱᱠᱟ ᱜᱮᱠᱚ ᱡᱚ ᱟᱠᱟᱱᱟ᱾ ᱯᱩᱨᱟᱹ ᱥᱚᱭ ᱥᱚᱭ ᱨᱮ ᱛᱷᱮᱨᱮ ᱛᱷᱮᱯᱮ ᱜᱮᱱᱮᱡ ᱜᱮᱥᱮᱨ᱾ ᱩᱱᱠᱩ ᱱᱮᱱ ᱢᱟᱨᱟᱝ ᱜᱚᱫ ᱟᱠᱟᱱᱟ ᱠᱚ᱾ ᱱᱤᱛᱚᱝ ᱫᱚ ᱛᱟᱵᱚ ᱵᱟᱹᱵᱩ ᱥᱟᱜ ᱫᱟᱠᱟ ᱞᱤᱧ ᱡᱚᱢᱮᱜᱼᱟ᱾ ᱟᱨ ᱛᱮᱦᱮᱧ ᱫᱚ ᱩᱢ ᱠᱚᱫᱚ ᱵᱟᱹᱞᱤᱧ ᱩᱢᱩᱜᱼᱟ, ᱦᱚᱞᱟ ᱞᱤᱧ ᱩᱢ ᱟᱠᱟᱱᱟ᱾ ᱞᱩᱜᱽᱲᱤ ᱠᱚ ᱛᱟᱵᱚ ᱵᱟᱭ ᱨᱚᱦᱚᱲᱚᱜ ᱠᱟᱱᱟ ᱟᱨ ᱫᱟᱠᱟ ᱨᱮᱸᱜᱮᱡ ᱠᱟᱱᱟ, ᱚᱱᱟᱛᱮ ᱫᱟᱠᱟ ᱢᱟᱲᱟᱝ ᱞᱤᱧ ᱡᱚᱢᱟ᱾ ᱤᱱᱟᱹᱛᱮ ᱡᱩᱫᱤ ᱞᱩᱜᱽᱲᱤ ᱠᱚ ᱨᱚᱦᱚᱲᱚᱜᱼᱟ, ᱩᱢᱩᱜ ᱟᱹᱞᱤᱧ, ᱵᱟᱝᱠᱷᱟᱱ ᱫᱚ ᱪᱷᱩᱴᱤ ᱵᱟᱹᱱᱩᱜᱼᱟ᱾ ᱟᱨ ᱪᱮᱫ ᱟᱭᱴᱮᱢ ᱠᱚ ᱛᱟᱵᱚ ᱦᱩᱭ ᱟᱠᱟᱱᱟ ᱛᱮᱦᱮᱧᱟᱜ? ᱟᱵᱚ ᱞᱚᱞᱚ ᱢᱟᱹᱰᱤ ᱫᱟᱠᱟ, ᱟᱯᱮ ᱵᱷᱟᱹᱭ, ᱟᱯᱮ ᱵᱟ, ᱟᱨ ᱱᱩᱠᱩ ᱛᱟᱨᱟ ᱦᱟᱹᱠᱩ ᱵᱷᱟᱡᱟ, ᱱᱚᱣᱟ ᱫᱚ ᱜᱷᱟᱸᱜᱽᱨᱟ ᱟᱹᱞᱩ ᱵᱷᱟᱡᱟ, ᱟᱨ ᱱᱚᱣᱟ ᱫᱚ ᱠᱟᱹᱣᱨᱟᱹ ᱟᱲᱟᱜ᱾ ᱟᱨ ᱵᱟᱹᱵᱩᱣᱟᱜ ᱫᱚ ᱱᱚᱜᱼᱚᱭ, ᱵᱟᱹᱵᱩ ᱨᱮᱱ ᱦᱟᱹᱠᱩ, ᱩᱱᱠᱩ ᱵᱟᱨᱭᱟ ᱜᱟᱱ, ᱟᱨ ᱫᱟᱠᱟ ᱛᱟᱭ ᱦᱚᱯᱚᱱ ᱦᱚᱯᱚᱱᱟᱜ, ᱟᱨ ᱤᱧᱟᱹᱜ ᱫᱚ ᱢᱟᱨᱟᱝᱟᱜ᱾ ᱟᱨ ᱯᱷᱟᱭᱱᱟᱞᱤ ᱛᱟᱵᱚᱱ ᱟᱞᱮ ᱥᱮᱴᱮᱨᱮᱱᱟ ᱨᱟᱭᱨᱚᱝᱯᱩᱨ ᱚᱲᱟᱜ ᱛᱟᱞᱮ᱾ ᱟᱨ ᱦᱤᱡᱩᱜ ᱡᱚᱦᱚᱜ ᱢᱟ ᱵᱟᱞᱮ ᱞᱟᱹᱭ ᱫᱟᱲᱮᱭᱟᱜ ᱯᱮᱭᱟ ᱛᱟᱵᱚᱱ᱾ ᱟᱪᱪᱷᱟ ᱵᱟᱝ? ᱚᱠᱟ ᱨᱮᱵᱚ ᱦᱮᱡ ᱮᱱᱟ? ᱚᱠᱟ ᱨᱮᱵᱚ ᱦᱮᱡ ᱮᱱᱟ? ᱦᱮᱸ? ᱵᱟᱡᱟᱨ᱾ ᱵᱟᱡᱟᱨ ᱞᱮ ᱦᱮᱡ ᱮᱱᱟ᱾ ᱵᱟᱹᱵᱩ ᱫᱚ ᱛᱟᱵᱚᱱ ᱦᱮᱡ ᱛᱚᱨᱟ ᱥᱟᱭᱠᱮᱞ ᱮ ᱯᱟᱱᱛᱮᱭᱮᱜᱼᱟ᱾ ᱪᱮᱫ ᱵᱟ, ᱥᱟᱭᱠᱮᱞ ᱮᱢ ᱯᱟᱱᱛᱮᱭᱮᱜᱼᱟ? ᱟᱪᱪᱷᱟ, ᱥᱟᱭᱠᱮᱞ ᱠᱚ ᱛᱟᱭ ᱥᱟᱨᱜᱟ ᱠᱚ ᱚᱠᱟ ᱥᱮᱫ ᱠᱚ ᱞᱟᱜᱟ ᱞᱟᱜᱼᱟ? ᱧᱮᱞ ᱢᱮᱥᱮ ᱯᱟᱪᱷᱮ ᱚᱠᱟ ᱥᱮᱫ ᱠᱚ ᱤᱫᱤ ᱞᱟᱜᱼᱟ ᱥᱟᱨᱜᱟ? ᱯᱩᱥᱤ ᱴᱷᱮᱱ ᱠᱚ ᱪᱟᱞᱟᱣ ᱮᱢᱟᱱᱚᱜᱼᱟ ᱱᱚᱝᱠᱟᱱ ᱠᱚᱫᱚ᱾ ᱴᱷᱤᱠ ᱜᱮᱭᱟ ᱛᱚ? ᱦᱮᱸ? ᱚ ᱦᱚᱸ, ᱩᱱᱤ ᱯᱩᱥᱤ ᱠᱟᱱᱟᱭ? ᱚ ᱦᱚᱸ, ᱯᱩᱥᱤ ᱛᱟᱱᱟᱜ ᱞᱮᱱᱟ, ᱚᱱᱟᱛᱮ ᱵᱟᱠᱚ ᱦᱮᱡ ᱞᱮᱱᱟ ᱱᱚᱰᱮ ᱥᱟᱨᱜᱟ, ᱵᱟᱠᱷᱟᱱ ᱫᱚᱠᱚ ᱞᱟᱜᱟ ᱠᱮᱭᱟ᱾ ᱦᱳᱭ᱾ ᱴᱷᱤᱠ ᱜᱮᱭᱟ, ᱛᱟᱵᱚᱱ ᱦᱟᱯᱮ ᱥᱟᱯᱷᱟ ᱥᱩᱯᱷ ᱵᱟᱲᱟ ᱞᱮᱜᱮ ᱵᱚ, ᱛᱟᱨᱯᱚᱨᱮ ᱫᱚᱦᱲᱟ ᱵᱚ ᱜᱟᱯᱟᱞ ᱢᱟᱨᱟᱜᱼᱟ᱾ ᱡᱚᱦᱟᱨ ᱧᱚᱜ ᱢᱮ᱾ ᱡᱚᱦᱟᱨ ᱜᱮ᱾ ᱥᱟᱱᱟᱢ ᱠᱚ᱾ ᱥᱟᱱᱟᱢ ᱠᱚ᱾ ᱡᱚᱦᱟᱨ ᱜᱮ᱾ ᱥᱟᱱᱟᱢ ᱠᱚ᱾ ᱥᱟᱱᱟᱢ ᱠᱚ ᱛᱮᱦᱮᱧᱟᱜ ᱵᱞᱚᱜ ᱨᱮ᱾ ᱜᱚᱞᱚᱵ ᱨᱮ᱾ ᱜᱚᱞᱚᱵ ᱨᱮ᱾ ᱦᱮᱡ ᱟᱠᱟᱱᱟ ᱛᱟᱵᱚ ᱱᱚᱛᱮ, ᱪᱮᱫ ᱥᱮᱫ ᱤᱧ ᱢᱮᱛᱟ ᱯᱮᱭᱟ? ᱡᱚᱜᱚᱱᱱᱟᱛᱷ ᱢᱚᱱᱫᱤᱨ ᱨᱳᱰ᱾ ᱡᱚᱜᱚᱱᱱᱟᱛᱷ ᱢᱚᱱᱫᱤᱨ ᱨᱳᱰ, ᱱᱚᱛᱮ ᱡᱟᱛᱨᱤ ᱱᱤᱵᱟᱥ ᱥᱩᱨ᱾ ᱱᱤᱲᱚᱭ ᱪᱚᱠᱨᱚ ᱠᱚᱢᱯᱩᱴᱟᱨ ᱥᱮᱱᱴᱟᱨ, ᱠᱟᱹᱡ ᱵᱚᱱ ᱠᱚᱢᱯᱩᱴᱟᱨ ᱧᱚᱜᱟ᱾ ᱱᱤᱛᱚᱜ ᱢᱟ ᱛᱟᱵᱚ ᱠᱚᱢᱯᱩᱴᱟᱨ ᱵᱟᱠᱷᱟᱡ ᱪᱮᱫ ᱦᱚᱸ ᱵᱟᱭ ᱦᱩᱭᱩᱜ ᱠᱟᱱᱟ᱾ ᱚᱱᱟᱛᱮ ᱱᱟᱜ ᱠᱚᱢᱯᱩᱴᱟᱨ ᱧᱚᱜᱟᱵᱚ᱾ ᱤᱧ ᱫᱚ ᱛᱟᱵᱚ ᱵᱟᱝᱟ, ᱱᱚᱛᱮ ᱨᱮ ᱢᱤᱫᱴᱟᱝ ᱦᱚᱢᱚᱱᱤᱧ ᱠᱩᱲᱤ ᱚᱱᱛᱮ ᱨᱮ ᱢᱮᱱᱟᱜ ᱠᱚᱣᱟ᱾ ᱟᱡ ᱱᱟᱦᱟᱜ ᱞᱮ ᱮᱰᱢᱤᱥᱚᱱᱮ ᱠᱟᱱᱟ, ᱟᱫᱚ ᱚᱱᱟ ᱠᱷᱟᱹᱛᱤᱨ ᱜᱮ ᱠᱟᱹᱡ ᱞᱮ ᱦᱮᱡ ᱧᱚᱜ ᱟᱠᱟᱱᱟ ᱵᱩᱡᱷᱟ ᱵᱩᱡᱷᱤ᱾ ᱟᱢ ᱫᱚ ᱵᱟᱝ, ᱦᱟᱭ ᱧᱚᱜ ᱟᱠᱟᱱᱟ᱾ ᱛᱟᱵᱚ ᱢᱮᱥ ᱥᱮᱫ ᱞᱮ ᱪᱟᱞᱟᱣ ᱞᱮᱱᱟ ᱛᱟᱦᱮᱱ, ᱢᱮᱥ ᱠᱟᱹᱢᱤ ᱠᱚ ᱦᱩᱭᱱᱟ, ᱮᱰᱢᱤᱥᱚᱱ ᱠᱮᱫᱮᱭᱟᱞᱮ, ᱟᱨᱦᱚᱸ ᱫᱚᱲᱦᱟ ᱱᱚᱰᱮ ᱜᱮᱞᱮ ᱨᱩᱣᱟᱹᱲ ᱟᱠᱟᱱᱟ ᱱᱤᱲᱚᱭ ᱪᱚᱠᱨᱚ ᱜᱮ᱾ ᱱᱤᱛᱚᱜ ᱫᱚ ᱮᱰᱢᱤᱥᱚᱱᱮᱭᱟᱞᱮ ᱱᱟᱦᱟᱜ᱾ ᱟᱨ ᱢᱤᱫᱴᱟᱝ ᱡᱚᱴᱟᱣᱤᱧ ᱧᱟᱢ ᱠᱟᱫᱮᱭᱟ ᱱᱚᱰᱮ, ᱪᱮᱲᱮᱝ ᱵᱮᱴᱮᱝ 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 ᱤᱧ ᱠᱟᱱᱟᱭ᱾ ᱱᱩᱭ ᱛᱟᱨᱟ ᱦᱩᱰᱤᱧ ᱦᱩᱰᱤᱧᱤᱡ ᱚᱰᱚᱠᱮᱫ ᱛᱤᱧᱟᱹ ᱵᱷᱤᱱᱴᱤ ᱠᱷᱚᱱ, ᱵᱮᱜᱽ ᱠᱷᱚᱱ ᱯᱮᱱ ᱠᱚᱭ ᱚᱰᱚᱠᱮᱜᱼᱟ᱾ ᱦᱟᱭ ᱠᱟᱛᱮ, ᱦᱟᱭ, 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 ᱮᱭᱴᱷᱤ ᱦᱟᱭ ᱠᱟᱛᱮ, ᱦᱟᱭ᱾ ᱪᱮᱫ ᱞᱮᱠᱟᱭ ᱪᱮᱠᱤᱝ ᱤᱧ ᱠᱟᱱᱟ᱾ ପଇସା ବି ଅଛି। ହଁ, ପଇସା ବି ଅଛି, ଚକୋଲେଟ୍ ବି ଅଛି, ବିସ୍କିଟ୍ ବି ଅଛି। ଏଇଠି ଅଛି। ଏଠି। କିସ ନାମ ତୁମର, କିସ? ତୁମ ନାମ? କିଛି ନାହିଁ। ନାମ କିଛି ନାହିଁ? କିଛି ଦେଇନାହାନ୍ତି ନାମ? ଏଇଟା କିଟା? ଏଇଟା ପଇସା, ଆମ ବାବୁର ପଇସା ରଖିଦିଅ, ତାକୁ ଆଇସ୍କ୍ରିମ୍ କିଣିଦେବି, ରଖିଦିଅ। ଆମ ବାବୁର ପଇସା, ସେ ବାଡ଼େଇବ, ରଖିଦିଅ, ଏଇଠି ରଖିଦିଅ। ମୋ ନାନୀ ଏତେ ଆଇସ୍କ୍ରିମ୍ କିଣିଦେବ। ହଁ, ଆଚ୍ଛା, ଆମର ପଇସା ନାହିଁ, ଆମର ଏତିକି ହିଁ ପଇସା, ଏଇଟାରେ ଆମେ କିଣିବୁ। କେନେ? କେନେ ନାଇଁ କିଣିବୁ? କେନେ କିଣିବୁ? ଇଏ ମୋ ନାନୀ ଏତେ ଆଇସ୍କ୍ରିମ୍ ଦେବ। ଏତେ ଗା, ବାବାରେ। ମୁଁ ଭାଇକୁ ଦେବି ନାହିଁ। ᱞᱟᱸᱜᱟ ᱪᱟᱵᱟ ᱦᱚᱪᱚ ᱠᱤᱫᱤᱧᱟᱭ ᱛᱟᱵᱚ ᱜᱟᱯᱟᱞᱢᱟᱨᱟᱣ ᱜᱟᱯᱟᱞᱢᱟᱨᱟᱣ ᱛᱮ᱾ ᱵᱩᱰᱷᱤ ᱮᱨᱟ ᱞᱮᱠᱟᱭ ᱜᱟᱯᱟᱞᱢᱟᱨᱟᱣ ᱤᱧ ᱠᱟᱱᱟ ᱥᱚᱠᱛᱚ᱾ ᱟᱨ ᱵᱟᱹᱵᱩ ᱟᱡ ᱵᱟᱵᱟ ᱛᱟᱠᱚ ᱫᱚ ᱪᱟᱞᱟᱣ ᱠᱟᱱᱟ ᱠᱚ ᱪᱮᱛᱟᱱ ᱨᱮ ᱮᱰᱢᱤᱥᱚᱱᱚᱜ, ᱟᱨ ᱤᱧ ᱫᱚ ᱱᱟᱥᱮᱱᱟᱜ ᱤᱧ ᱵᱷᱤᱰᱤᱭᱳ ᱠᱚᱧ ᱟᱯᱞᱳᱰ ᱧᱚᱜ ᱮᱜᱼᱟ ᱱᱚᱛᱮ ᱨᱮ᱾ ᱥᱮᱛᱟᱜ ᱛᱟᱵᱚ ᱟᱨᱦᱚᱸ ᱚᱲᱟᱜ ᱜᱮᱞᱤᱧ ᱨᱩᱣᱟᱹᱲᱮᱱᱟ᱾ ᱮᱠᱪᱩᱭᱮᱞᱤ ᱠᱟᱛᱷᱟ ᱛᱟᱵᱚ ᱱᱚᱝᱠᱟᱭᱮᱱᱟ, ᱟᱞᱮ ᱥᱩᱨ ᱨᱮ ᱡᱟᱦᱟᱸᱭ ᱛᱟᱠᱚ ᱛᱟᱦᱮᱱᱟᱠᱚ ᱯᱷᱮᱢᱤᱞᱤ, ᱩᱱᱠᱩ ᱦᱚᱸ ᱚᱲᱟᱜ ᱠᱚ ᱪᱟᱞᱟᱣᱮᱱᱟ᱾ ᱦᱚᱞᱟ ᱜᱤᱫᱽᱨᱟᱹᱣᱟᱜ ᱵᱟᱨᱛᱷᱰᱮ ᱚᱲᱟᱜ ᱨᱮᱠᱚ ᱥᱮᱞᱤᱵᱨᱮᱥᱚᱱ ᱠᱮᱜᱼᱟ, ᱛᱚ ᱟᱹᱛᱩ ᱛᱮᱠᱚ ᱪᱟᱞᱟᱣᱮᱱᱟ᱾ ᱟᱨ ᱟᱹᱞᱤᱧ ᱥᱩᱢᱩᱝ ᱵᱟᱹᱵᱩ ᱥᱟᱞᱟᱜ, ᱟᱨ ᱵᱟᱹᱵᱩ ᱟᱡ ᱵᱟᱵᱟ ᱦᱚᱸ ᱢᱮᱱᱮᱫᱼᱟ, "ᱤᱧ ᱫᱚ ᱵᱟᱹᱧ ᱛᱟᱦᱮᱱᱟ, ᱚᱲᱟᱜ ᱨᱮ ᱠᱟᱹᱢᱤ ᱢᱮᱱᱟᱜᱼᱟ, ᱴᱮᱱᱴ ᱵᱮᱱᱟᱣ ᱢᱚᱰᱮᱞ ᱥᱠᱩᱞ ᱨᱮ᱾" ᱚᱱᱟᱛᱮ ᱢᱮᱛᱟᱭ ᱠᱟᱱᱟᱞᱤᱧ, "ᱟᱹᱞᱤᱧ ᱥᱩᱢᱩᱝ ᱫᱚ ᱵᱟᱹᱞᱤᱧ ᱛᱟᱦᱮᱱᱟ, ᱟᱨ ᱜᱟᱹᱰᱤ ᱛᱟᱵᱚ ᱟᱹᱞᱤᱧ ᱦᱚᱸ ᱤᱫᱤ ᱛᱟᱨᱟ ᱞᱤᱧ ᱢᱮ᱾" ᱚᱱᱟᱛᱮ ᱱᱟᱦᱟᱜ ᱟᱹᱞᱤᱧ ᱦᱚᱸ ᱦᱮᱡ ᱛᱚᱨᱟᱭᱮᱱᱟᱞᱤᱧ᱾ ᱟᱨ ᱮᱠᱞᱟ ᱛᱟᱵᱚ ᱚᱸᱰᱮ ᱮᱠᱞᱟ ᱫᱷᱟᱨᱟ ᱵᱩᱡᱷᱟᱹᱜᱼᱟ, ᱩᱱᱠᱩ ᱦᱚᱸ ᱵᱟᱠᱚ ᱛᱟᱦᱮᱱᱟ ᱥᱮ, ᱟᱨ ᱟᱠᱚ ᱛᱟᱦᱮᱱ ᱡᱚᱦᱚᱜ ᱫᱚ ᱴᱷᱤᱠ ᱜᱮᱞᱤᱧ ᱵᱩᱡᱷᱟᱹᱣᱟ, ᱵᱟᱨ ᱦᱚᱲ ᱞᱤᱧ ᱛᱟᱦᱮᱱ ᱨᱮᱦᱚᱸ᱾ ᱟᱨ ᱱᱤᱛᱚᱝ ᱫᱚ ᱛᱟᱵᱚ ᱥᱮᱛᱟᱜ ᱨᱮ ᱵᱮᱨᱮᱫ ᱠᱟᱛᱮ 9-10ᱴᱟ ᱠᱚᱫᱚ ᱡᱚᱜ ᱵᱟᱲᱟ ᱦᱩᱭᱱᱟ᱾ ᱱᱤᱛᱚᱜ ᱵᱟᱦᱟ ᱜᱟᱞᱟᱝ ᱤᱧ ᱪᱷᱩᱴᱟᱹᱣ ᱠᱟᱱᱟ᱾ ᱵᱟᱹᱵᱩ ᱟᱡ ᱵᱟᱵᱟ ᱫᱚ ᱵᱟᱦᱟ ᱜᱚᱫ ᱮ ᱪᱟᱞᱟᱣ ᱠᱟᱱᱟ᱾ ᱟᱨᱦᱚᱸ ᱨᱟᱹᱥᱠᱟᱹ ᱠᱷᱚᱵᱚᱨ ᱛᱟᱵᱚ, ᱚᱱᱟ ᱠᱷᱟᱹᱛᱤᱨ ᱦᱚᱸ ᱥᱯᱮᱥᱟᱞ ᱦᱮᱡ ᱟᱠᱟᱱᱟᱞᱤᱧ᱾ ᱥᱩᱠᱨᱤ ᱛᱟᱵᱚ, ᱢᱟᱨᱟᱝᱤᱡ ᱥᱩᱠᱨᱤ ᱛᱟᱵᱚ ᱟᱨᱦᱚᱸ ᱦᱚᱯᱚᱱ ᱟᱭᱳᱭᱮᱱᱟᱭ᱾ ᱮᱱᱛᱮ ᱵᱟᱵᱟ ᱪᱟᱞᱟᱣ ᱟᱠᱟᱱᱟᱭ ᱥᱩᱠᱨᱤ ᱜᱚᱲᱟ ᱥᱮᱱ ᱫᱚ᱾ ᱤᱧ ᱱᱚᱣᱟ ᱵᱟᱦᱟᱧ ᱜᱟᱞᱟᱝ ᱦᱩᱭᱟ ᱟᱨ ᱪᱟᱞᱟᱜ ᱟᱵᱚᱱ ᱦᱟᱸᱜ, ᱧᱮᱞ ᱠᱚᱣᱟ ᱵᱚ ᱛᱤᱱᱟᱹᱜ ᱴᱤ ᱦᱚᱯᱚᱱ ᱟᱠᱟᱫ ᱠᱚᱣᱟ᱾ ᱟᱹᱰᱤ ᱜᱟᱱ ᱜᱮ ᱦᱚᱯᱚᱱ ᱟᱠᱟᱫ ᱠᱚᱣᱟ ᱛᱟᱵᱚ, ᱛᱚ ᱵᱟᱹᱧ ᱞᱟᱹᱭ ᱦᱟᱱᱛᱟᱲ ᱟᱯᱮᱭᱟ᱾ ᱟᱨ ᱱᱚᱣᱟ ᱵᱟᱦᱟ ᱢᱟᱲᱟᱝ ᱵᱚ ᱜᱟᱞᱟᱝ ᱦᱩᱭᱟ ᱟᱨ ᱡᱚᱛᱚ ᱦᱚᱲ ᱛᱮ ᱱᱟᱦᱟᱜ ᱵᱚ ᱪᱟᱞᱟᱜᱼᱟ, ᱧᱮᱞ ᱟᱹᱜᱩ ᱠᱚᱣᱟ ᱵᱚ ᱥᱩᱠᱨᱤ ᱜᱚᱲᱟ ᱛᱮ ᱛᱤᱱᱟᱹᱜ ᱜᱟᱱᱮ ᱦᱚᱯᱚᱱ ᱟᱠᱟᱫ ᱠᱚᱣᱟ᱾ ᱛᱚ ᱵᱷᱤᱰᱤᱭᱳ ᱨᱮ ᱠᱚᱱᱴᱤᱱᱤᱭᱩ ᱨᱮ ᱛᱟᱦᱮᱱ ᱢᱟ ᱛᱟᱵᱚ᱾ ᱱᱚᱜᱼᱚᱭ ᱱᱚᱝᱠᱟ ᱛᱟᱵᱚ ᱵᱟᱨᱥᱤᱧᱟᱜ ᱵᱷᱤᱰᱤᱭᱳ ᱢᱤᱫ ᱫᱤᱱ, ᱢᱟᱱᱮ ᱢᱤᱫᱴᱟᱝ ᱵᱟᱨᱥᱤᱧ ᱨᱮᱭᱟᱜ ᱵᱷᱤᱰᱤᱭᱳ ᱢᱤᱫ ᱴᱷᱮᱱ ᱡᱚᱭᱮᱱᱴ ᱦᱩᱭᱩᱜ ᱠᱟᱱᱟ᱾ ᱟᱨ ᱪᱤᱠᱟᱹᱭᱟᱢ, ᱦᱚᱞᱟ ᱧᱤᱫᱟᱹᱭᱮᱱᱟᱞᱮ ᱦᱮᱡ ᱦᱮᱡ ᱛᱮ, ᱟᱨ ᱨᱮᱭᱟᱲ ᱠᱟᱱᱟ, ᱫᱟᱜ ᱟᱠᱟᱫᱼᱟᱭ ᱥᱮ, ᱟᱨ ᱵᱟᱭᱤᱠ ᱛᱮ ᱥᱩᱭᱩᱲ ᱥᱩᱭᱩᱲ ᱞᱮ ᱦᱮᱡ ᱮᱱᱟ᱾ ᱟᱨ ᱵᱟᱦᱟᱭ ᱜᱚᱫ ᱟᱹᱜᱩ ᱜᱚᱫ ᱠᱮᱜᱼᱟ᱾ ᱠᱚᱢ ᱫᱷᱟᱨᱟ ᱛᱮᱦᱮᱧ ᱫᱚ᱾ ᱥᱚᱴᱮᱡ ᱥᱚᱴᱮᱡ᱾ ᱰᱟᱣᱩᱱ ᱟᱠᱟᱱᱟ ᱢᱟᱨᱠᱮᱴ᱾ ᱟᱫᱚ ᱠᱟᱹᱡ ᱠᱟᱹᱡ ᱱᱟᱦᱟᱜ ᱞᱮ ᱜᱟᱞᱟᱝᱟ, ᱦᱚᱯᱚᱱ ᱦᱚᱯᱚᱱ, ᱩᱱᱟᱹᱜ ᱢᱟᱨᱟᱝ ᱢᱟᱨᱟᱝ ᱠᱚᱫᱚ ᱵᱟᱝ᱾ ᱟᱨ ᱵᱟᱞᱮᱥᱚᱨ ᱵᱚᱥ ᱵᱟᱭ ᱦᱤᱡᱩᱜ ᱠᱟᱱᱟ ᱪᱮ? ᱦᱤᱡᱩᱜᱼᱟ, ᱚᱲᱟᱜ ᱛᱮ ᱦᱤᱡᱩᱜᱼᱟ᱾ ᱦᱤᱡᱩᱜᱼᱟ? ᱦᱚᱸ᱾ ᱵᱟᱝ, ᱦᱚᱞᱟ ᱯᱩᱡᱟ ᱛᱟᱦᱮᱸ ᱞᱮᱱᱟ᱾ ᱴᱷᱤᱠ ᱜᱮᱭᱟ, ᱛᱚᱵᱮ ᱜᱟᱞᱟᱝ ᱜᱚᱫᱟᱞᱤᱧ, ᱴᱟᱭᱤᱢ ᱦᱚᱸ ᱦᱩᱭ ᱜᱚᱫᱚᱜ ᱠᱟᱱᱟ᱾ 6:30ᱴᱟ ᱨᱮ ᱵᱟᱨᱭᱟ ᱵᱚᱥ ᱦᱤᱡᱩᱜᱼᱟ, ᱵᱟᱞᱮᱥᱚᱨ ᱵᱚᱥ ᱟᱨ ᱞᱚᱠᱷᱢᱤ ᱵᱚᱥ᱾ ᱚᱱᱟ ᱠᱷᱟᱹᱛᱤᱨ ᱠᱟᱹᱡ ᱥᱮᱛᱟᱜ ᱨᱮᱜᱮ ᱦᱚᱨᱚᱵᱚᱨᱚ ᱧᱚᱜ ᱠᱟᱱᱟ᱾ ᱵᱟᱦᱟ ᱜᱟᱞᱟᱝ ᱠᱚᱫᱚ ᱠᱚᱢᱯᱞᱤᱴ ᱮᱱᱟ, ᱟᱨ ᱵᱟᱨᱭᱟ ᱜᱮ ᱛᱮᱦᱮᱧ ᱫᱚ ᱦᱩᱭ ᱞᱮᱱᱟ᱾ ᱵᱟᱦᱟ ᱛᱟᱵᱚ ᱵᱟᱭ ᱵᱟᱦᱟᱜ ᱠᱟᱱᱟ, ᱥᱚᱴᱮᱡᱽ ᱜᱮᱭᱟ᱾ ᱵᱟᱞᱮᱥᱚᱨ ᱵᱚᱥ, ᱞᱚᱠᱷᱢᱤ ᱵᱚᱥ ᱜᱮ ᱮᱢ ᱦᱩᱭᱱᱟ ᱛᱮᱦᱮᱧ ᱫᱚ᱾ ᱟᱨ ᱢᱤᱫᱴᱟᱝ ᱜᱟᱹᱰᱤ ᱦᱤᱡᱩᱜ ᱠᱟᱱᱟ, ᱟᱹᱞᱤᱧ ᱫᱚ ᱥᱩᱠᱨᱤ ᱴᱷᱮᱱ ᱞᱤᱧ ᱪᱟᱞᱟᱜ ᱠᱟᱱ ᱛᱟᱦᱮᱸᱫ, ᱥᱩᱠᱨᱤ ᱜᱚᱲᱟ᱾ ᱟᱫᱚ ᱜᱟᱹᱰᱤ ᱦᱤᱡᱩᱜ ᱠᱟᱱᱟ᱾ ᱞᱚᱠᱷᱢᱤ ᱵᱚᱥ ᱥᱮᱴᱮᱨ ᱮᱱᱟ, ᱵᱟᱞᱮᱥᱚᱨ ᱵᱚᱥ ᱫᱚ ᱪᱟᱞᱟᱣ ᱮᱱᱟ᱾ ᱟᱨ ᱥᱟᱜᱟᱜ ᱞᱟᱴᱟ ᱯᱩᱨᱟᱹ᱾ ᱟᱨ ᱞᱚᱠᱷᱢᱤ ᱵᱚᱥᱛᱟ ᱵᱚ ᱥᱮᱴᱮᱨᱮᱱᱟ᱾ ᱛᱮᱦᱮᱧ ᱫᱚ ᱦᱩᱰᱤᱧ ᱫᱷᱟᱨᱟ ᱜᱮᱞᱤᱧ ᱜᱟᱞᱟᱝ ᱟᱠᱟᱫᱮᱭᱟ᱾ ᱚᱱᱟ ᱛᱚᱨᱟ᱾ ᱦᱟᱱᱛᱮ ᱨᱮᱜᱮ ᱢᱮ᱾ ᱦᱟᱱᱟ ᱯᱟᱥᱴᱟ ᱮᱢᱟᱭ ᱢᱮ᱾ ᱱᱚᱰᱤᱭᱟᱹ ᱫᱟᱨᱮ ᱵᱩᱴᱟᱹ ᱨᱮ ᱛᱟᱵᱚ ᱪᱮᱫ ᱞᱮᱠᱟ ᱛᱤᱨᱯᱟᱹᱞ ᱡᱷᱟᱵᱟ ᱡᱷᱩᱵᱩ ᱜᱮ ᱧᱮᱞᱚᱜ ᱠᱟᱱᱟ ᱚᱲᱟᱜ ᱛᱟᱞᱮ᱾ ᱚᱱᱛᱮ ᱫᱚ ᱟᱞᱚᱯᱮ ᱠᱚᱭᱚᱜᱟ᱾ ᱱᱤᱛᱚᱜ ᱪᱟᱞᱟᱜᱼᱟ ᱛᱟᱵᱚ ᱪᱚᱰᱷᱟᱭ ᱯᱟᱦᱟᱲᱤ, ᱪᱚᱰᱷᱟᱭ ᱯᱟᱦᱟᱲᱤ ᱠᱷᱚᱱ ᱨᱩᱣᱟᱹᱲᱟ ᱵᱤᱡᱟᱛᱚᱲᱟ᱾ ᱟᱨ ᱵᱟᱹᱵᱩ ᱟᱡ ᱵᱟᱵᱟ ᱢᱟᱲᱟᱝ ᱮᱱᱟᱭ ᱟᱨ ᱵᱟᱵᱟ ᱫᱚ ᱫᱟᱠᱟᱭ ᱟᱹᱜᱩ ᱟᱠᱟᱫᱼᱟ᱾ ᱱᱤᱛᱚᱝ ᱫᱚ ᱠᱷᱟᱣᱟᱣ ᱧᱚᱜ ᱫᱚᱨᱠᱟᱨ, ᱡᱚᱛᱚ ᱦᱚᱲ ᱛᱮ ᱱᱟᱦᱟᱜ ᱠᱚ ᱫᱩᱦᱟᱹᱣᱮᱭᱟ᱾ ᱟᱭᱳ ᱠᱟᱹᱡ ᱵᱮᱥ ᱫᱷᱟᱨᱟ ᱱᱤᱛᱚᱜ ᱫᱚ ᱠᱷᱟᱣᱟᱣ ᱫᱚᱨᱠᱟᱨ, ᱵᱟᱠᱷᱟᱡ ᱱᱟᱦᱟᱜ ᱴᱷᱟᱴᱟᱣ ᱥᱟᱭᱚᱜᱼᱟ᱾ ᱮᱸᱜᱟ ᱫᱚ ᱛᱟᱵᱚᱱ ᱠᱤᱱ, ᱮᱸᱜᱟ ᱦᱚᱯᱚᱱ ᱟᱹᱠᱤᱱ ᱜᱮ ᱢᱮᱱᱟᱜ ᱠᱤᱱᱟ, ᱫᱟᱠᱟ ᱠᱤᱱ ᱡᱚᱡᱚᱢ ᱠᱟᱱᱟ᱾ ᱵᱟᱨ ᱦᱚᱲ ᱨᱮ ᱵᱟᱨ ᱵᱟᱹᱞᱴᱤᱱ᱾ ᱱᱩᱠᱩ ᱛᱚᱨᱟ ᱱᱤᱭᱩ ᱢᱮᱢᱵᱟᱨᱥ᱾ ᱜᱟᱫᱟᱞ ᱜᱩᱫᱩᱞ᱾ ᱩᱱᱠᱩ ᱢᱚᱴᱩ ᱚᱠᱟᱭᱮᱱᱟ ᱠᱚ? ᱱᱩᱠᱩ ᱫᱚ ᱢᱟᱨᱟᱝ ᱠᱚ᱾ ᱚᱦᱚ, ᱱᱩᱠᱩ ᱯᱮᱭᱟ ᱫᱚ ᱢᱟᱨᱟᱝ ᱠᱚᱜ ᱠᱟᱱᱟ ᱠᱚ, ᱢᱟᱲᱟᱝ ᱫᱷᱟᱣ ᱨᱮᱱ᱾ ᱟᱨ ᱱᱩᱠᱩ ᱫᱚ ᱦᱚᱞᱟ ᱨᱮᱱ ᱠᱟᱱᱟ ᱠᱚ᱾ ᱦᱚᱞᱟ ᱫᱚ ᱯᱩᱨᱟᱹ ᱠᱚ ᱛᱟᱯᱟᱢ ᱠᱟᱱ ᱛᱟᱦᱮᱸᱫ, ᱛᱮᱦᱮᱧ ᱫᱚᱠᱚ ᱯᱮᱲᱟᱭᱮᱱᱟ᱾ ᱢᱮᱱᱮᱫᱼᱟ ᱠᱚ ᱟᱞᱮ ᱨᱮᱱ ᱠᱟᱱ ᱜᱮᱭᱟ ᱠᱚ ᱱᱩᱠᱩ, ᱟᱞᱮ ᱜᱩᱥᱴᱤ᱾ ᱪᱮᱫ ᱞᱮᱠᱟ ᱠᱚ ᱧᱮᱞᱚᱜ ᱠᱟᱱᱟ ᱛᱟᱵᱚ᱾ 41, 16ᱴᱤ ᱦᱚᱯᱚᱱ ᱞᱮᱫ ᱠᱚᱣᱟ ᱦᱟᱱᱮ ᱢᱟᱨᱟᱝ ᱤᱡ ᱮᱸᱜᱟ ᱦᱚᱞᱟ ᱱᱟᱦᱟᱜ᱾ ᱟᱫᱚ ᱵᱟᱨᱭᱟ ᱫᱚ ᱜᱚᱡ ᱱᱟᱹᱠᱤᱱ, ᱮᱠᱞᱟ ᱨᱮ ᱦᱚᱯᱚᱱ ᱠᱮᱫ ᱠᱚᱣᱟᱭ ᱥᱮ, ᱪᱮᱫ ᱞᱮᱠᱟ ᱪᱚ ᱛᱮᱱ ᱠᱮᱫ ᱠᱤᱱᱟᱭ᱾ ᱟᱫᱚ ᱵᱟᱨᱭᱟ ᱫᱚ ᱜᱚᱡ ᱱᱟᱹᱠᱤᱱ, 14ᱴᱤ ᱢᱮᱱᱟᱜ ᱠᱚᱣᱟ ᱱᱤᱛᱚᱜ ᱫᱚ᱾ ᱦᱤᱥᱟᱹ ᱜᱮᱭᱟ ᱠᱚ ᱱᱩᱠᱩ ᱫᱚ, ᱱᱩᱠᱩ ᱢᱟᱨᱟᱝ ᱠᱚ᱾ ᱚᱸᱰᱮ ᱜᱮ ᱤᱭᱟᱹ ᱠᱚᱜ ᱠᱟᱱᱟᱭ᱾ ᱟᱠᱚ ᱥᱮᱫ ᱜᱮ ᱦᱚᱞᱟ ᱠᱷᱚᱱᱟᱜ ᱯᱟᱞᱮ ᱩᱱᱤ ᱜᱮ᱾ ᱦᱳᱭ, ᱦᱳᱭ᱾ ᱚᱱᱟ ᱦᱚᱸ ᱟᱠᱚ